ᱜᱟᱛᱮ ᱠᱚ, ᱧᱮᱞ ᱠᱚᱯᱮ ᱱᱩᱠᱩ ᱜᱤᱫᱽᱨᱟᱹ, ᱠᱷᱤᱡᱩᱨ ᱛᱤᱭᱳᱜ ᱠᱚ ᱪᱟᱞᱟᱣ ᱟᱠᱟᱱᱟ᱾ ᱫᱟᱭᱟ ᱜᱮᱠᱚ ᱪᱟᱯᱟᱫ ᱮᱫᱟ ᱟᱨ ᱵᱟᱠᱚ ᱛᱤᱭᱳᱜ ᱫᱟᱲᱮᱭᱟᱜ ᱠᱟᱱᱟ᱾ ᱯᱷᱮᱞ, ᱯᱷᱮᱞ᱾ ᱟᱨᱚ ᱱᱚᱛᱮ ᱪᱮᱫ ᱠᱚᱪᱚ ᱢᱟᱨᱚ, ᱢᱟᱨᱚ, ᱢᱟᱨᱚ᱾ ᱟᱨ ᱛᱤᱱ ᱪᱟᱨ ᱵᱟᱨ ᱢᱟᱨᱚ᱾ না, ওই, অনেকগুলো পড়েছে। পাকাগুলো পড়েছে। রেডি? আমার দিকে ছুড়ো না। রেডি, গো। একটাও ফেলাতে পারো না। ᱱᱚᱜᱼᱚᱭ ᱧᱮᱞ ᱯᱮ, ᱵᱟᱨ ᱜᱟᱱᱰᱟ ᱠᱚ ᱛᱤᱭᱳᱜ ᱠᱟᱫᱟ ᱟᱨ ᱚᱲᱟᱜ ᱠᱚ ᱦᱮᱡ ᱮᱱᱟ᱾ ᱟᱨ ᱦᱮᱡ ᱠᱟᱛᱮ ᱠᱚ ᱞᱟᱹᱭ ᱮᱫᱟ, "ᱟᱞᱮ ᱫᱚ ᱠᱷᱤᱡᱩᱨ ᱞᱮ ᱛᱤᱭᱳᱜ ᱠᱟᱫᱟ᱾" ᱠᱷᱤᱡᱩᱨ ᱛᱤᱭᱳᱜ ᱛᱮ ᱱᱩᱠᱩ ᱜᱤᱫᱽᱨᱟᱹ ᱫᱚᱢᱮ ᱠᱚ ᱞᱟᱸᱜᱟ ᱟᱠᱟᱱᱟ᱾ ᱚᱱᱟᱛᱮ ᱢᱤᱫᱴᱟᱝ ᱞᱟᱭᱤᱠ ᱟᱨ ᱥᱟᱵᱥᱠᱨᱟᱭᱤᱵ ᱮᱢ ᱜᱚᱫ ᱠᱟᱜ ᱢᱟ ᱮᱱᱠᱷᱟᱱ᱾